ᱞᱟᱹᱜᱤᱫ᱾ ᱟᱭᱩ, ᱩᱱᱤ, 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 ᱤᱧ ᱦᱚᱸ ᱵᱚᱛᱚᱨ ᱩᱛᱟᱹᱨ ᱤᱧ᱾ ᱮᱠ ᱢᱟᱱᱮ ᱰᱤᱭᱟ ᱡᱚᱠᱚ ᱞᱟᱜᱤ ᱫᱮ, ᱟᱨᱮ᱾ ᱛᱚ ᱜᱩᱰᱩ ᱞᱟᱜᱤ ᱡᱩᱜᱩᱲ ᱦᱮ ᱪᱷᱩᱴᱤᱭᱟᱲᱟ᱾ ᱮᱭ, ᱮᱭ, ᱢᱟᱹᱱᱤᱭᱟᱜ ᱞᱟᱜᱟ ᱟᱠᱟᱱᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱨ ᱱᱩᱭ ᱫᱚ ᱧᱮᱞ ᱟᱠᱟᱫᱮᱭᱟ ᱯᱮ ᱢᱟᱲᱟᱝ ᱵᱷᱤᱰᱤᱭᱳ ᱨᱮᱜᱮ, ᱵᱤᱴᱤ ᱛᱟᱞᱮ᱾ ᱟᱨ ᱯᱩᱱᱮ ᱦᱮᱡ ᱟᱠᱟᱱᱟᱞᱮ ᱡᱚᱛᱚ ᱦᱚᱲ ᱟᱹᱛᱩ ᱛᱮᱜᱮ᱾ ᱞᱟᱦᱟ ᱵᱷᱤᱰᱤᱭᱳ ᱨᱮ ᱧᱮᱞ ᱟᱠᱟᱫ ᱯᱮ, ᱡᱚᱛᱚ ᱦᱚᱲ ᱦᱮᱡ ᱟᱠᱟᱱᱟᱞᱮ᱾ ᱟᱨ ᱟᱹᱞᱤᱧ ᱫᱚ ᱱᱤᱛᱚᱜ ᱮᱠᱪᱩᱭᱮᱞᱤ ᱟᱹᱞᱤᱧ ᱫᱚ ᱵᱟᱝᱟ, ᱦᱟᱹᱱᱤ ᱵᱷᱟᱹᱜᱽᱱᱟᱹᱧ ᱠᱚᱲᱟ ᱦᱚᱸ ᱢᱮᱱᱟᱭᱟ ᱥᱟᱶᱛᱮ᱾ ᱩᱱᱤ ᱫᱚ ᱠᱟᱹᱴᱤᱡ ᱪᱩᱞᱩᱝ ᱞᱟᱡᱟᱜ ᱠᱟᱱᱟᱭ ᱛᱚ, ᱠᱩᱲᱤ ᱜᱤᱫᱽᱨᱟᱹ ᱠᱟᱱᱟᱭ ᱛᱚ᱾ ᱟᱨ ᱱᱩᱭ ᱫᱚ ᱠᱚᱲᱟ ᱜᱤᱫᱽᱨᱟᱹ ᱛᱟᱞᱮ᱾ ᱟᱨ ᱮᱠᱪᱩᱭᱮᱞᱤ ᱟᱹᱰᱤ ᱫᱤᱱ ᱞᱟᱦᱟᱨᱮ ᱢᱤᱫᱴᱤᱡ, ᱟᱹᱰᱤ, ᱚᱠᱚᱭ ᱠᱚᱯᱮ ᱡᱩᱫᱤ ᱨᱮᱜᱩᱞᱟᱨᱞᱤ ᱧᱮᱞᱮᱫᱼᱟ ᱯᱮ, ᱢᱤᱫ ᱡᱚᱠᱷᱟ ᱱᱩᱭᱟᱜ, ᱱᱩᱠᱤᱱᱟᱜ ᱡᱚᱱᱢᱚ ᱫᱤᱱ ᱨᱮ, ᱢᱟᱱᱮ ᱵᱟᱨᱛᱷᱰᱮ ᱨᱮ, ᱡᱟᱱᱟᱢ ᱢᱟᱦᱟ ᱨᱮ ᱵᱟᱨᱭᱟ ᱫᱟᱨᱮ ᱨᱚᱦᱚᱭ ᱞᱮᱫᱼᱟ ᱞᱤᱧ᱾ ᱟᱫᱚ ᱟᱹᱞᱤᱧ ᱢᱟ ᱟᱹᱰᱤ ᱫᱤᱱ ᱠᱷᱚᱱ ᱵᱟᱹᱞᱤᱧ ᱦᱮᱡ ᱟᱠᱟᱱᱟᱞᱤᱧ, ᱛᱚ ᱵᱷᱟᱹᱵᱤ ᱠᱮᱜᱼᱟ ᱞᱤᱧ, ᱯᱩᱨᱟᱹᱯᱩᱨᱤ ᱢᱟ ᱵᱟᱹᱞᱤᱧ, ᱢᱟᱱᱮ ᱩᱱᱤᱭᱟᱜ ᱨᱟᱠᱷᱵᱟᱞ ᱵᱟᱹᱞᱤᱧ ᱠᱚᱨᱟᱣ ᱫᱟᱲᱮᱭᱟᱜ ᱜᱮᱭᱟᱞᱤᱧ᱾ ᱛᱚ ᱵᱷᱟᱹᱵᱤ ᱠᱮᱜᱼᱟ ᱞᱤᱧ ᱢᱤᱫ ᱡᱚᱠᱷᱟ ᱧᱮᱞ ᱟᱹᱜᱩ ᱞᱮᱜᱮ ᱞᱤᱧ ᱡᱮ ᱚᱱᱟ ᱡᱮ ᱵᱟᱲᱮ ᱫᱟᱨᱮ ᱟᱨ ᱦᱮᱸᱥᱟᱜ ᱫᱟᱨᱮ ᱞᱟᱜᱟ ᱞᱮᱜᱼᱟ ᱞᱤᱧ, ᱚᱱᱟ ᱵᱮᱥ ᱢᱮᱱᱟᱜᱼᱟ ᱥᱮ ᱵᱟᱝᱟ, ᱢᱟᱱᱮ ᱪᱮᱫᱠᱟ ᱚᱵᱚᱥᱛᱟ ᱨᱮ ᱢᱮᱱᱟᱜᱼᱟ, ᱚᱱᱟᱜᱮ ᱧᱮᱧᱮᱞ ᱪᱟᱞᱟᱜ ᱠᱟᱱᱟᱞᱮ ᱡᱷᱚᱛᱚ ᱦᱚᱲᱛᱮ᱾ ᱟᱞᱮ ᱜᱮᱞᱮ ᱨᱚᱦᱚᱭ ᱞᱮᱜᱼᱟ ᱞᱮ ᱡᱷᱚᱛᱚ ᱦᱚᱲᱛᱮ᱾ ᱛᱚ ᱚᱱᱟᱜᱮ ᱧᱮᱧᱮᱞ ᱪᱟᱞᱟᱜ ᱠᱟᱱᱟᱞᱮ, ᱛᱟᱨ ᱪᱮᱫ ᱚᱵᱚᱥᱛᱟ ᱟᱠᱟᱱᱟ᱾ ᱦᱳᱭ, ᱦᱳᱭ, ᱢᱟᱱᱮ ᱟᱨᱦᱚᱸ ᱵᱟᱹᱪᱩᱜ ᱠᱚᱣᱟ, ᱡᱮᱢᱛᱤ ᱩᱱᱤ ᱵᱮᱴᱟ ᱛᱟᱞᱮ ᱟᱨ ᱥᱚᱦᱟᱜᱤ ᱵᱟᱹᱪᱩᱜ ᱮᱭᱟ, ᱛᱟᱨᱯᱚᱨᱮ ᱠᱚᱢᱯᱟᱣᱩᱱᱰᱟᱨ ᱵᱟᱹᱪᱩᱜ ᱮᱭᱟ, ᱢᱟᱱᱮ ᱩᱱᱠᱩ ᱫᱚ ᱵᱟᱹᱪᱩᱜ ᱠᱚᱣᱟ, ᱩᱱᱠᱩ ᱫᱚ ᱥᱠᱩᱞ ᱢᱩᱞ ᱠᱚ ᱪᱟᱞᱟᱣ ᱟᱠᱟᱱᱟ ᱠᱚ, ᱟᱨ ᱥᱚᱦᱟᱜᱤ ᱫᱚ ᱚᱲᱟᱜ ᱠᱟᱹᱢᱤ ᱨᱮ ᱢᱮᱱᱟᱭᱟ᱾ ᱟᱨ ᱨᱩᱫᱽᱨᱟᱹ ᱟᱹᱜᱩ ᱞᱮᱠᱷᱟᱱ ᱵᱚᱫᱢᱟᱥᱟ, ᱚᱱᱟ ᱠᱷᱟᱹᱛᱤᱨ ᱵᱟᱞᱮ ᱟᱹᱜᱩ ᱠᱟᱫᱮᱭᱟᱞᱮ᱾ ᱛᱚ ᱪᱚᱞᱚ, ᱥᱟᱶᱛᱮ ᱠᱟᱹᱴᱤᱡ ᱠᱟᱹᱴᱤᱡ ᱧᱮᱞᱟᱵᱚᱱ, ᱟᱨ ᱱᱚᱣᱟ ᱵᱷᱤᱰᱤᱭᱳ ᱫᱚ ᱱᱚᱰᱮ ᱠᱷᱚᱱ ᱮᱛᱚᱦᱚᱵ ᱠᱮᱜᱼᱟ ᱞᱮ᱾ ᱟᱥᱟᱭᱟᱹᱧ ᱱᱚᱣᱟ ᱵᱷᱤᱰᱤᱭᱳ ᱠᱩᱥᱤᱭᱟᱜᱼᱟ ᱯᱮ᱾ ᱛᱚ ᱥᱟᱶᱛᱮ ᱛᱟᱦᱮᱱ ᱯᱮ, ᱟᱨᱦᱚᱸ ᱪᱮᱫ ᱪᱮᱫ ᱠᱚ ᱤᱫᱤᱭᱟᱞᱮ, ᱟᱨᱦᱚᱸ ᱟᱹᱰᱤᱜᱟᱱ ᱠᱟᱹᱢᱤ ᱢᱮᱱᱟᱜᱼᱟ ᱛᱮᱦᱮᱧ, ᱟᱹᱰᱤᱜᱟᱱ, ᱢᱟᱱᱮ ᱮᱠᱪᱩᱭᱮᱞᱤ ᱡᱷᱚᱛᱚ ᱦᱚᱲ ᱚᱱᱟ ᱡᱟᱣᱨᱟ ᱟᱠᱟᱱᱟᱞᱮ ᱢᱤᱫᱴᱤᱡ ᱠᱟᱹᱢᱤ ᱠᱷᱟᱹᱛᱤᱨ ᱛᱮᱜᱮ᱾ ᱛᱚ ᱫᱮᱠᱷᱤ ᱛᱤᱱᱟᱹᱝ ᱫᱮᱠᱷᱤ ᱱᱟ ᱫᱟᱲᱮᱭᱟᱜ ᱠᱟᱱᱟ ᱞᱮᱠᱷᱟᱱ ᱠᱟᱹᱴᱤᱡ ᱠᱟᱹᱴᱤᱡ ᱫᱮᱠᱷᱟᱣ ᱯᱮᱭᱟᱞᱮ᱾ ᱛᱚ ᱧᱮᱞ ᱛᱟᱵᱚᱱ ᱯᱮ ᱟᱨ ᱥᱟᱶᱛᱮ ᱛᱟᱦᱮᱱ ᱛᱟᱵᱚᱱ ᱯᱮ᱾ ᱪᱚᱞᱚ᱾ ᱛᱚ ᱯᱷᱟᱭᱱᱟᱞᱤ ᱥᱮᱴᱮᱨ ᱤᱫᱤᱭᱮᱱᱟᱞᱮ᱾ ᱟᱨ ᱱᱩᱠᱤᱱ ᱢᱟᱲᱟᱝ ᱨᱮ ᱛᱟᱲᱟᱢ ᱟᱠᱟᱫᱼᱟ ᱠᱤᱱ᱾ ᱟᱨ ᱚᱠᱚᱭ ᱞᱟᱦᱟ ᱵᱷᱤᱰᱤᱭᱳ ᱨᱮ ᱧᱮᱞ ᱟᱠᱟᱫ ᱯᱮ, ᱚᱱᱟ ᱴᱟᱭᱤᱢ ᱨᱮᱫᱚ ᱱᱚᱣᱟ ᱨᱮ ᱫᱟᱜ ᱵᱟᱝ ᱛᱟᱦᱮᱸ ᱞᱮᱱᱟ᱾ ᱚᱱᱟ ᱟᱵᱚ ᱫᱟᱜ ᱡᱟᱹᱯᱩᱫ ᱫᱤᱱ ᱦᱮᱡ ᱞᱮᱱᱟ ᱵᱚᱱ ᱵᱟ? ᱵᱟᱝ᱾ ᱦᱮᱸ? ᱚᱜᱚᱥᱴ ᱨᱮᱫᱚ? ᱤᱧ ᱢᱟ ᱦᱤᱲᱤᱧᱮᱜᱼᱟ᱾ ᱠᱤᱱᱛᱩ ᱫᱟᱜ ᱡᱟᱹᱯᱩᱫ ᱨᱮ ᱫᱟᱜ ᱵᱟᱝ ᱛᱟᱦᱮᱸ ᱞᱮᱱᱟ᱾ ᱡᱩᱞᱟᱭ, ᱡᱩᱞᱟᱭ, ᱡᱩᱞᱟᱭ 29᱾ ᱦᱳᱭ, ᱡᱩᱞᱟᱭ ᱨᱮ ᱦᱮᱡ ᱞᱮᱱᱟᱞᱮ᱾ ᱛᱚ ᱚᱱᱟᱜᱮ ᱧᱮᱧᱮᱞ ᱦᱮᱡ ᱟᱠᱟᱱᱟᱞᱮ, ᱥᱮᱴᱮᱨ ᱞᱮᱠᱷᱟᱱ ᱧᱮᱞ ᱞᱮᱜᱮᱞᱮ ᱚᱵᱚᱥᱛᱟ ᱨᱮ ᱢᱮᱱᱟᱜᱼᱟ ᱥᱮ ᱵᱟᱝᱟ᱾ ᱵᱟᱧᱪᱟᱣ ᱫᱚ ᱵᱟᱧᱪᱟᱣ ᱜᱮᱭᱟ, ᱡᱚᱢ ᱟᱠᱟᱫᱼᱟ ᱠᱚ ᱥᱮ ᱚᱠᱟ ᱞᱮᱠᱟ᱾ ᱦᱳᱭ, ᱵᱟᱧᱪᱟᱣ ᱫᱚ ᱵᱟᱧᱪᱟᱣ ᱜᱮᱭᱟ, ᱠᱤᱱᱛᱩ ᱡᱚᱢ ᱟᱠᱟᱫᱼᱟ ᱠᱚ ᱵᱮᱥ ᱞᱮᱠᱟ᱾ ᱟᱫᱚ ᱵᱤᱨ ᱦᱤᱡᱩᱜ ᱠᱟᱱᱟ ᱠᱚ᱾ ᱪᱮᱫᱟᱜ ᱱᱚᱣᱟ ᱡᱷᱚᱛᱚ ᱨᱟᱹᱯᱩᱫ ᱪᱟᱵᱟ ᱟᱠᱟᱱᱟ, ᱥᱟᱠᱟᱢ ᱚᱢᱚᱱᱚᱜ ᱠᱟᱱ ᱱᱤᱛᱚᱜ᱾ ᱢᱟᱱᱮ ᱱᱮᱠᱥᱴ ᱥᱮᱨᱢᱟ ᱛᱮᱫᱚ ᱦᱩᱭᱩᱜᱼᱟ, ᱪᱮᱫᱟᱜ ᱥᱮ ᱞᱟᱴᱟᱜᱼᱟ ᱥᱮ᱾ ᱟᱨ ᱦᱟᱱᱟ ᱫᱚ ᱧᱮᱞ ᱠᱟᱛᱮᱫ ᱤᱡ ᱠᱚ ᱞᱮᱵᱮᱫᱟ ᱯᱮ᱾ ᱱᱚᱰᱮ ᱚᱠᱟ ᱨᱮ ᱵᱚᱞᱚ ᱠᱟᱱᱟ? ᱦᱟᱱᱟ ᱱᱚᱜᱼᱚ ᱱᱚᱛᱮ ᱨᱮ᱾ ᱱᱚᱰᱮ ᱜᱮ ᱥᱮ ᱱᱚᱝᱠᱟ ᱛᱮᱢ ᱵᱚᱞᱚ ᱞᱮᱱᱟ? ᱦᱳᱭ᱾ ᱵᱟᱝ, ᱚᱱᱟ ᱫᱚ ᱢᱩᱪᱟᱹᱫ ᱦᱩᱭ ᱜᱮᱞᱟ ᱦᱟᱱᱟ᱾ ᱵᱟᱹᱪᱩᱜ᱾ ᱱᱚᱰᱮ ᱜᱮᱛᱚ ᱨᱚᱦᱚᱭ ᱞᱮᱠᱟ ᱧᱮᱞᱚᱜ ᱠᱟᱱᱟ, ᱱᱚᱰᱮ, ᱱᱚᱰᱮ, ᱱᱚᱰᱮ᱾ ᱵᱟᱝᱟ᱾ ᱵᱟᱹᱪᱩᱜ ᱚᱱᱟ ᱫᱚ᱾ ᱡᱚᱢ ᱪᱟᱵᱟ ᱠᱮᱜᱼᱟ ᱠᱚ᱾ ᱩᱱ ᱡᱚᱠᱷᱚᱱ ᱫᱚ ᱠᱟᱹᱴᱤᱡ ᱞᱟᱴᱟ ᱧᱚᱜ ᱛᱟᱦᱮᱸ ᱞᱮᱱᱟ, ᱱᱤᱛᱚᱜ ᱯᱷᱟᱸᱠᱟ ᱜᱮᱭᱟ᱾ ᱮᱠᱪᱩᱭᱮᱞᱤ ᱟᱞᱮ ᱛᱤᱨᱮ ᱨᱚᱦᱚᱭ ᱞᱮᱜᱼᱟ ᱞᱮ, ᱚᱱᱟ ᱴᱟᱭᱤᱢ ᱨᱮ ᱞᱟᱴᱟ ᱛᱟᱦᱮᱸ ᱞᱮᱱᱟ, ᱟᱨ ᱱᱤᱛᱚᱜ ᱢᱟ ᱯᱩᱨᱟᱹ ᱧᱮᱞᱮᱜᱼᱟ ᱯᱮ, ᱯᱩᱨᱟᱹ ᱯᱷᱟᱸᱠᱟ ᱪᱟᱵᱟ ᱟᱠᱟᱱᱟ᱾ ᱚᱱᱟ ᱠᱷᱟᱹᱛᱤᱨ ᱛᱮ ᱰᱟᱹᱝᱨᱤ ᱠᱚ ᱵᱤᱨ ᱛᱮ ᱦᱤᱡᱩᱜ ᱜᱮᱭᱟ ᱠᱚ, ᱢᱟᱱᱮ ᱜᱷᱟᱥ ᱠᱚ ᱡᱚᱢ ᱞᱟᱹᱜᱤᱫ᱾ ᱟᱭᱩ, ᱩᱱᱤ, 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 ᱤᱧ ᱦᱚᱸ ᱵᱚᱛᱚᱨ ᱩᱛᱟᱹᱨ ᱤᱧ᱾ ᱮᱠ ᱢᱟᱱᱮ ᱰᱤᱭᱟ ᱡᱚᱠᱚ ᱞᱟᱜᱤ ᱛᱮ, ᱮᱭ, ᱟᱨᱮ᱾ ᱛᱚ ᱜᱩᱰᱩ ᱞᱟᱜᱤ ᱡᱩᱜᱩᱰᱟ ᱦᱮ ᱪᱷᱩᱴᱤᱭᱟᱲᱟ᱾ ᱮᱭ, ᱮᱭ, ᱢᱟᱹᱱᱤᱭᱟᱜ ᱞᱟᱜᱟ ᱟᱠᱟᱱᱟ᱾ ᱢᱟᱱᱮ ᱦᱮᱡ ᱥᱟᱶ ᱛᱚᱨᱟ ᱜᱮ ᱱᱚᱜᱼᱚ ᱱᱟ ᱜᱮ᱾ ᱚᱪᱚ, ᱚᱪᱚ, ᱢᱟᱭᱟᱢ ᱡᱚ ᱫᱩᱲᱩᱵ ᱮᱱᱟᱭ᱾ ᱵᱟᱯ ᱨᱮ, ᱧᱮᱞᱮᱫᱼᱟ ᱯᱮ ᱛᱚ, ᱱᱚᱜᱼᱚ ᱱᱟ ᱜᱮ ᱡᱷᱚᱛᱚ ᱦᱚᱲ ᱥᱚᱦᱟ ᱜᱮ ᱟᱹᱰᱤ ᱡᱳᱨ ᱵᱚᱛᱚᱨᱚᱜ ᱜᱮᱭᱟ᱾ ᱵᱟᱭ ᱦᱮᱡ ᱟᱠᱟᱱᱟ, ᱫᱚᱱ ᱠᱮᱭᱟ ᱵᱟᱠᱷᱟᱡ᱾ ᱯᱩᱨᱟᱹ ᱤᱧ ᱫᱚᱱ ᱦᱚᱪᱚ ᱠᱤᱫᱤᱧᱟᱭ᱾ ଦେଖିକି ଉପରକୁ ଚଢିଯିବେ, ସୁଟ ଟେକିକି ଦେଖିନଥିଲେ। ସୁଟଟା ଟେକି ଦିତା। ᱠᱷᱟᱥᱨᱟ ᱠᱷᱟᱥᱨᱟ ᱧᱮᱞ ᱠᱚᱢ, ᱩᱱᱠᱩ, ᱩᱱᱠᱩ, ᱩᱱᱤ ᱢᱤᱫᱴᱤᱡ, ᱩᱱᱤ᱾ ᱩᱱᱠᱩ? ᱱᱤᱛᱚᱜ ᱥᱤᱥᱤᱨ ᱛᱮ ᱥᱮ ᱱᱚᱣᱟ ᱯᱩᱨᱟᱹ ᱱᱤᱛᱚᱜ ᱜᱚᱴᱟ ᱜᱮᱢ ᱧᱮᱞ ᱠᱚᱣᱟ, ᱜᱚᱴᱟ ᱜᱮ᱾ ᱟᱞᱮ ᱢᱟ ᱱᱩᱠᱩ ᱦᱤᱲᱤᱧ ᱩᱛᱟᱹᱨ ᱞᱮᱫ ᱠᱚᱣᱟᱞᱮ ᱡᱮ ᱱᱩᱠᱩ ᱫᱚ ᱥᱚᱠᱛᱚ ᱱᱤᱛᱚᱜ ᱨᱟᱵᱟᱝ ᱫᱤᱱ ᱛᱟᱦᱮᱱᱟᱠᱚ᱾ ᱟᱨ ᱯᱩᱨᱟᱹ ᱱᱩᱭᱟᱜ ᱛᱤ ᱨᱮ ᱞᱟᱜᱟᱣ ᱟᱠᱟᱱᱟ᱾ ᱟᱞᱮ ᱫᱚ ᱮᱠᱪᱩᱭᱮᱞᱤ ᱵᱟᱞᱮ ᱵᱚᱛᱚᱨᱚᱜ ᱜᱮᱭᱟᱞᱮ ᱡᱮ᱾ ᱟᱨ ᱥᱚᱦᱟᱜᱤ ᱧᱮᱞ ᱞᱮᱠᱷᱟᱱ ᱩᱱᱤ ᱯᱩᱨᱟᱹ ᱫᱚᱱᱟ ᱢᱟᱱᱮ᱾ ᱭᱟ, ᱵᱚᱦᱚᱜ ᱢᱚᱦᱚᱜ ᱠᱚᱨᱮ ᱦᱤᱡᱩᱜ ᱟᱠᱚ᱾ ᱚᱠᱟ ᱰᱟᱹᱨ ᱠᱚᱨᱮ ᱠᱚ ᱛᱟᱦᱮᱸ ᱠᱚᱜᱼᱟ, ᱫᱩᱲᱩᱵ ᱟᱠᱚ, ᱴᱷᱤᱠ ᱵᱟᱹᱪᱩᱜ᱾ ᱦᱳᱭ᱾ ᱪᱚᱞᱚ, ᱪᱚᱞᱚ᱾ ᱵᱟᱲᱮ ᱫᱟᱨᱮ ᱫᱚ ᱛᱟᱦᱮᱸ ᱫᱚᱦᱚᱭᱮᱱᱟᱭ, ᱩᱱᱤ ᱫᱚ ᱵᱟᱧᱪᱟᱣ ᱟᱠᱟᱱᱟᱭ᱾ ᱟᱥᱟᱭᱟᱹᱧ ᱱᱟᱦᱟᱜ ᱠᱟᱞᱚᱢ ᱛᱮᱫᱚ ᱱᱟᱦᱟᱜ ᱵᱮᱥ ᱞᱮᱠᱟ ᱦᱩᱭᱩᱜᱼᱟ, ᱚᱱᱟ ᱡᱟᱛᱮ ᱞᱮ ᱞᱟᱴᱟᱜᱼᱟ ᱱᱟᱦᱟᱜ᱾ ᱟᱨ ᱯᱩᱨᱟᱹᱯᱩᱨᱤ ᱢᱟ ᱵᱟᱞᱮ ᱟᱴᱮᱫ ᱫᱟᱲᱮᱭᱟᱜ ᱠᱟᱱᱟᱞᱮ᱾ ᱱᱚᱜᱼᱚᱭ, ᱱᱚᱣᱟ ᱫᱚ ᱯᱩᱨᱟᱹ ᱞᱟᱜᱟ ᱟᱠᱟᱱᱟ, ᱪᱮᱨᱚ ᱫᱚ ᱞᱟᱜᱟ ᱟᱠᱟᱱᱟ, ᱢᱟᱱᱮ ᱫᱚ ᱱᱟᱦᱟᱜ ᱦᱩᱭᱩᱜ ᱟᱠᱚ᱾ ᱪᱟ, ᱪᱟ᱾ ବାହାରକୁ ଆସିକି ଦେଖ। ᱦᱮᱸ, ᱵᱟᱵᱟ ᱨᱮ᱾ ᱰᱤᱦᱟᱹ ᱡᱚ ᱢᱟᱱᱮ ᱚᱱᱠᱟ ᱵᱚᱛᱚᱨ ᱡᱤᱱᱤᱥ ᱫᱚ ᱵᱟᱝ ᱠᱟᱱᱟ, ᱠᱤᱱᱛᱩ ᱯᱩᱨᱟᱹ ᱵᱚᱛᱚᱨ ᱩᱛᱟᱹᱨᱚᱜ ᱜᱮᱭᱟ ᱠᱚ ᱜᱤᱫᱽᱨᱟᱹ ᱠᱚ᱾ ᱟᱨ ᱵᱟᱠᱚ ᱵᱟᱲᱟᱭᱟ, ᱩᱱᱠᱩ ᱫᱮᱡ ᱠᱚᱜᱼᱟ ᱠᱚ, ᱩᱱᱠᱩ ᱵᱟᱲᱟᱭ ᱦᱚᱸ ᱵᱟᱠᱚ ᱩᱱᱠᱩ ᱯᱩᱨᱟᱹ ᱵᱟᱲᱟᱭ ᱜᱮ ᱵᱟᱠᱚ ᱵᱟᱲᱟᱭᱟ ᱠᱚ᱾ ᱡᱮ ᱜᱤᱫᱽᱨᱟᱹ ᱢᱟᱭᱟᱢ ᱛᱤᱨᱮ ᱠᱚ ᱡᱚᱢᱟ, ᱩᱱ ᱡᱚᱠᱷᱟᱡ ᱜᱮ ᱵᱟᱵᱟ ᱛᱤᱧ᱾ ᱛᱚ ᱟᱯᱰᱮᱴ ᱫᱚ ᱴᱷᱤᱠ ᱴᱷᱟᱠ ᱜᱮ ᱢᱮᱱᱟᱜᱼᱟ, ᱠᱷᱟᱹᱞᱤ ᱢᱤᱫᱴᱟᱝ ᱫᱟᱨᱮ, ᱦᱮᱸᱥᱟ ᱫᱟᱨᱮ ᱜᱮ ᱵᱟᱝ ᱛᱟᱦᱮᱸ ᱫᱚᱦᱚ ᱞᱮᱱᱟ, ᱚᱱᱟ ᱫᱚ ᱵᱚᱫᱷᱚᱭ ᱰᱟᱹᱝᱨᱤ ᱠᱚ ᱡᱚᱢ ᱪᱟᱵᱟ ᱠᱮᱜᱼᱟ ᱠᱚ, ᱟᱨ ᱵᱟᱲᱮ ᱫᱟᱨᱮ ᱫᱚ ᱵᱟᱧᱪᱟᱣ ᱟᱠᱟᱱᱟ᱾ ᱱᱚᱝᱠᱟ ᱜᱮ ᱟᱨ ᱢᱤᱫᱴᱤᱡ ᱛᱟᱞᱟ ᱛᱟᱞᱟ ᱨᱮ ᱟᱞᱮ ᱠᱟᱹᱴᱤᱡ ᱪᱩᱞᱩᱝ ᱫᱟᱨᱮ ᱠᱚ ᱨᱚᱦᱚᱭ ᱜᱮᱭᱟᱞᱮ, ᱟᱨ ᱢᱤᱫ ᱠᱷᱮᱛ ᱨᱚᱦᱚᱭᱟᱞᱮ᱾ ᱮᱠᱪᱩᱭᱮᱞᱤ ᱡᱚᱡᱚ ᱫᱟᱨᱮ ᱦᱩᱭ ᱟᱠᱟᱱᱟ ᱚᱲᱟᱜ ᱨᱮ, ᱟᱨ ᱚᱱᱟ ᱢᱟ ᱡᱟᱹᱥᱛᱤ ᱵᱟᱞᱮ ᱫᱚᱦᱚᱭᱟᱞᱮ ᱱᱟᱦᱟᱜ, ᱚᱱᱟ ᱦᱚᱸ ᱟᱹᱜᱩ ᱛᱚᱨᱟᱭᱟᱞᱮ ᱱᱟᱦᱟᱜ᱾ ᱮᱠᱪᱩᱭᱮᱞᱤ ᱱᱚᱣᱟ ᱦᱟᱥᱟ, ᱚᱱᱟ ᱪᱮᱫ ᱞᱟᱹᱭ ᱜᱮᱭᱟ ᱠᱚ, ᱩᱨᱵᱚᱨᱚᱛᱟ ᱵᱟᱹᱪᱩᱜ ᱱᱚᱰᱮ, ᱵᱟᱠᱷᱟᱱ ᱦᱩᱭ ᱠᱚᱜᱼᱟ᱾ ᱱᱮᱛᱟᱨ ᱫᱤᱱ ᱚᱱᱮ ᱧᱮᱞᱮᱫᱼᱟ ᱯᱮ ᱥᱮ, ᱚᱱᱟ ᱵᱤᱨ ᱠᱚ ᱯᱩᱨᱟᱹ ᱯᱷᱟᱸᱠᱟ ᱤᱫᱤᱜ ᱠᱟᱱᱟ, ᱯᱩᱨᱟᱹ ᱠᱷᱟᱹᱞᱤ ᱤᱫᱤᱜ ᱠᱟᱱᱟ᱾ ᱛᱚ ᱱᱤᱛᱚᱜ ᱪᱟᱞᱟᱣ ᱞᱮᱜᱮ ᱞᱮ, ᱟᱨ ᱠᱟᱹᱴᱤᱡ ᱪᱩᱞᱩᱝ ᱡᱚᱝᱠ ᱠᱚ ᱧᱮᱞ ᱞᱮᱜᱮ ᱞᱮ, ᱵᱟᱠᱷᱟᱱ ᱦᱟᱹᱱᱤ, ᱦᱟᱹᱱᱤ ᱡᱚᱝᱠ, ᱦᱟᱹᱱᱤ, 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 ᱦᱟᱹᱱᱤ᱾ ᱫᱟᱨᱮ ᱠᱚ ᱧᱮᱞ ᱵᱟᱲᱟ ᱠᱟᱛᱮ ᱱᱤᱛᱚᱜ ᱠᱟᱹᱴᱤᱡ ᱪᱩᱞᱩᱝ ᱦᱮᱡ ᱟᱠᱟᱱᱟᱞᱮ ᱵᱟᱹᱫᱽ ᱧᱮᱞ᱾ ᱵᱟᱹᱫᱽ ᱢᱟ ᱵᱟᱞᱮ ᱨᱚᱦᱚᱭ ᱟᱠᱟᱫ ᱞᱮ, ᱟᱞᱮᱭᱟᱜ ᱵᱟᱹᱫᱽ ᱢᱟ ᱵᱷᱟᱜᱽ ᱨᱮᱜᱮ ᱪᱟᱥᱮᱫᱼᱟ ᱠᱚ᱾ ᱱᱩᱭ ᱱᱟᱦᱟᱜ ᱡᱮᱛᱮ ᱡᱟᱢᱟᱭᱟᱞᱮ, ᱟᱡ ᱡᱟᱢᱟᱭ ᱱᱟᱦᱟᱜ ᱪᱟᱥ ᱦᱚᱪᱚᱭᱟᱞᱮ᱾ ᱦᱳᱭ ᱥᱚᱱᱟ᱾ ᱱᱚᱣᱟ ᱟᱨ ᱢᱤᱫ ᱪᱟᱸᱫᱚ ᱵᱷᱤᱛᱤᱨ ᱨᱮᱜᱮ ᱱᱟᱦᱟᱜ ᱵᱤᱞᱤ ᱤᱫᱤᱜᱼᱟ ᱦᱩᱲᱩ ᱠᱚ᱾ ᱱᱚᱰᱮ ᱱᱟᱦᱟᱜ ᱯᱷᱮᱨ ᱢᱟᱱᱮ ᱦᱩᱲᱩ ᱤᱨ ᱦᱤᱡᱩᱜ ᱟᱠᱚ ᱱᱟᱦᱟᱜ ᱡᱚᱛᱚ᱾ ᱦᱮᱸ? ᱵᱤᱞᱤ ᱦᱩᱭᱱᱟ ᱵᱟ? ᱦᱳᱭ᱾ ᱟᱨ ᱢᱤᱫ ᱥᱚᱯᱛᱟᱦᱚ ᱜᱟᱱ ᱞᱟᱜᱟᱜᱼᱟ᱾ ᱟᱨ ᱢᱤᱫ ᱥᱚᱯᱛᱟᱦᱚ ᱛᱚ᱾ ᱟᱨ ᱯᱩᱨᱟᱹ ᱵᱤᱨ᱾ ᱧᱮᱞ ᱧᱮᱞ ᱛᱮ ᱚᱠᱚᱭ ᱠᱚᱯᱮ ᱡᱩᱫᱤ ᱵᱟᱰᱟᱭ ᱜᱮᱭᱟ ᱯᱮ, ᱱᱚᱣᱟ ᱠᱚᱢᱮᱱᱴ ᱵᱚᱠᱥ ᱨᱮ ᱱᱤᱦᱟᱹᱛ ᱞᱟᱹᱭ ᱛᱟᱵᱚᱱ ᱯᱮ, ᱱᱚᱣᱟ ᱫᱚ ᱪᱮᱫ ᱛᱩᱠᱟᱹ ᱠᱟᱱᱟ᱾ ᱮᱠᱪᱩᱭᱮᱞᱤ ᱱᱚᱣᱟ ᱛᱟᱞᱮ ᱫᱟᱨᱮ ᱨᱮ ᱦᱩᱭᱩᱜ ᱜᱮᱭᱟ᱾ ᱱᱚᱜᱼᱚ ᱱᱟ ᱛᱟᱞᱮ ᱫᱟᱨᱮ ᱨᱮ ᱡᱚᱛᱚ ᱚᱠᱚᱭ ᱠᱚᱯᱮ ᱧᱮᱞ ᱟᱠᱟᱫ ᱯᱮ, ᱟᱹᱛᱩ ᱫᱤᱥᱚᱢ ᱨᱮ ᱛᱟᱦᱮᱸ ᱠᱟᱱᱟ ᱯᱮ, ᱠᱚᱢᱮᱱᱴ ᱵᱚᱠᱥ ᱨᱮ ᱱᱤᱦᱟᱹᱛ ᱞᱟᱹᱭ ᱛᱟᱵᱚᱱ ᱯᱮ ᱡᱮ ᱱᱚᱣᱟ ᱫᱚ ᱪᱮᱫ ᱛᱩᱠᱟᱹ ᱞᱟᱹᱭ ᱜᱮᱭᱟ ᱠᱚ᱾ ᱚᱱᱟ ᱛᱟᱞᱮ ᱫᱟᱨᱮ ᱨᱮ ᱦᱩᱭᱩᱜ ᱜᱮᱭᱟ᱾ ᱦᱮᱸ, ᱵᱷᱤᱛᱤᱨ ᱨᱮ ᱟᱹᱰᱤ ᱪᱚᱨᱚᱠ ᱠᱚ ᱛᱮᱭᱟᱨ ᱟᱠᱟᱫᱟ᱾ ᱦᱳᱭ᱾ ᱟᱨᱮ ᱩᱱᱠᱩ ᱱᱚᱣᱟ ᱨᱮᱜᱮ ᱟᱹᱰᱤ ᱪᱚᱨᱚᱠ ᱛᱟᱦᱮᱸ ᱠᱟᱛᱮ, ᱵᱤᱞᱤ ᱠᱚ ᱮᱢ ᱠᱟᱛᱮ ᱜᱤᱫᱽᱨᱟᱹ ᱠᱚ ᱯᱩᱨᱟᱹ ᱦᱩᱭᱩᱜ ᱜᱮᱛᱟ ᱠᱚᱣᱟ᱾ ᱱᱤᱦᱟᱹᱛ ᱞᱟᱹᱭ ᱛᱟᱵᱚᱱ ᱯᱮ, ᱚᱠᱚᱭ ᱠᱚᱯᱮ ᱧᱮᱞᱮᱜᱼᱟ, ᱠᱚᱢᱮᱱᱴ ᱵᱚᱠᱥ ᱨᱮ ᱱᱤᱦᱟᱹᱛ ᱞᱟᱹᱭ ᱛᱟᱵᱚᱱ ᱯᱮ, ᱫᱮᱠᱷᱤ ᱛᱤᱱᱟᱹᱜ ᱦᱚᱲ ᱵᱟᱰᱟᱭ ᱜᱮᱭᱟ ᱯᱮ ᱥᱮ ᱵᱟᱝᱟ᱾ ᱵᱤᱨ ᱠᱚ ᱧᱮᱞ ᱵᱟᱲᱟ ᱠᱟᱛᱮ, ᱟᱨ ᱱᱤᱛᱚᱜ ᱟᱞᱮ ᱵᱤᱴᱤ ᱛᱟᱨᱮ ᱟᱡ ᱫᱟᱫᱟ ᱡᱤᱫᱟᱭ ᱠᱟᱱᱟᱭ ᱡᱮ ᱢᱤᱫᱴᱤᱡ ᱵᱟᱦᱟ ᱟᱹᱜᱩᱣᱟᱹᱧ ᱢᱮ᱾ ᱱᱚᱣᱟ ᱫᱚ ᱪᱮᱫ ᱵᱟᱦᱟ ᱞᱟᱹᱭ ᱜᱮᱭᱟ ᱠᱚ ᱥᱟᱱᱛᱟᱲ ᱛᱮ? ᱩᱯᱟᱹᱞ ᱵᱟᱦᱟ ᱵᱟ? ᱥᱮ ᱤᱯᱤᱞ ᱵᱟᱦᱟ? ᱛᱚ ᱢᱤᱫᱴᱤᱡ ᱟᱹᱜᱩ ᱦᱚᱪᱚᱭ ᱠᱟᱱᱟᱭ᱾ ᱵᱟᱹᱭ ᱵᱟᱹᱭ ᱛᱮ᱾ ᱰᱟᱝ ᱛᱟᱦᱮᱸ ᱠᱚᱜ ᱢᱟ᱾ ᱱᱮ᱾ ᱨᱟᱹᱥᱠᱟᱹ? ᱦᱮᱸ? ᱚᱱᱟ ᱫᱚ ᱨᱩᱫᱨᱚ ᱞᱟᱹᱜᱤᱫ, ᱵᱟᱠᱷᱟᱱ ᱨᱩᱫᱨᱚ ᱞᱟᱹᱭᱟ᱾ ᱵᱟᱝ᱾ ᱵᱟᱠᱷᱟᱱ ᱨᱩᱫᱨᱚ ᱞᱟᱹᱭᱟ ᱤᱧ ᱞᱟᱹᱜᱤᱫ ᱫᱚ᱾ ᱡᱟ ᱛᱮᱨᱮᱠᱤ᱾ ᱚᱱᱟ ᱠᱚᱲᱦᱚ ᱢᱤᱫᱴᱤᱡ ᱟᱹᱜᱩ ᱠᱟᱜ ᱢᱮ᱾ ᱠᱟᱱᱟ᱾ ᱵᱟᱹᱭ ᱵᱟᱹᱭ ᱛᱮ᱾ ᱠᱚᱲᱦᱟ ᱛᱚ ᱠᱚᱲᱦᱟ᱾ ᱚᱱᱟ ᱠᱷᱟᱨᱟᱯ ᱜᱮᱭᱟ᱾ ᱚᱱᱟ ᱫᱚ ᱵᱟᱦᱟ ᱠᱟᱱᱟ ᱥᱮ ᱯᱷᱚᱲᱚ ᱠᱟᱱᱟ? ᱯᱷᱚᱲᱚ ᱠᱟᱱᱟ᱾ ᱚᱦᱚ᱾ ᱚᱱᱟ ᱫᱚ ᱡᱚᱢ ᱜᱮᱭᱟ ᱫᱚ᱾ ᱦᱳᱭ, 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 ᱫᱮᱠᱷᱤ ᱟᱹᱜᱩ ᱢᱮᱥᱮ᱾ ᱯᱷᱚᱲᱚ ᱠᱟᱱᱟ, ᱯᱷᱚᱲᱚ᱾ ᱱᱚᱜᱼᱚ ᱱᱟ ᱯᱷᱚᱲᱚ ᱛᱤᱥᱚᱜ ᱡᱚᱢ ᱟᱠᱟᱫ ᱯᱮ ᱥᱮ ᱵᱟᱝᱟ? ᱱᱚᱣᱟ ᱫᱚ ᱪᱮᱫ ᱯᱷᱚᱲᱚ ᱞᱟᱹᱭ ᱜᱮᱭᱟ ᱠᱚ? ᱱᱚᱣᱟ ᱨᱮᱱᱟᱜ ᱜᱮ᱾ ᱦᱳᱭ, ᱚᱱᱟ ᱵᱟᱦᱟ᱾ ᱤᱧ ᱦᱚᱸ ᱡᱚᱛᱚ ᱥᱟᱱᱛᱟᱲ ᱠᱚ ᱦᱤᱲᱤᱧ ᱪᱟᱵᱟ ᱠᱮᱜᱼᱤᱧ᱾ ᱮᱠᱪᱩᱭᱮᱞᱤ ᱱᱚᱣᱟ ᱦᱚᱸ ᱢᱤᱫ ᱡᱚᱠᱷᱟ ᱡᱚᱢ ᱟᱠᱟᱫᱼᱟ ᱠᱚ, ᱢᱟᱱᱮ ᱚᱠᱚᱭ ᱠᱚᱯᱮ ᱡᱩᱫᱤ ᱟᱹᱛᱩ ᱫᱤᱥᱚᱢ ᱨᱮ ᱢᱮᱱᱟᱜ ᱯᱮᱭᱟ, ᱵᱟᱲᱟᱭ ᱜᱮᱭᱟ ᱯᱮ, ᱱᱚᱣᱟ ᱡᱚᱢ ᱜᱮᱭᱟ ᱠᱚ ᱰᱩᱸᱵᱩᱜ ᱯᱤᱴᱷᱟᱹ ᱴᱟᱭᱤᱯ ᱨᱮ᱾ ᱮᱭ, ᱟᱫᱚ ᱟᱞᱚᱯᱮ ᱟᱹᱜᱩᱭᱟ, ᱦᱳᱭ, ᱤᱱᱟᱹᱜᱮ ᱚᱱᱟ ᱢᱩᱪᱟᱹᱫ ᱜᱮ ᱟᱹᱜᱩᱭ ᱯᱮ᱾ ᱫᱮ, ᱫᱮ, ᱫᱟᱫᱟ᱾ ᱪᱟ᱾ ᱨᱟᱹᱥᱠᱟᱹ ᱛᱚ? ᱪᱟᱞᱟᱣ ᱠᱟᱛᱮ ᱵᱟᱹᱵᱩ ᱢᱤᱫᱴᱤᱡ ᱮᱢᱟᱭ ᱢᱮ ᱱᱟᱦᱟᱜ᱾ ᱦᱮᱸ? ᱛᱚ ᱱᱤᱛᱚᱜ ᱫᱚ ᱨᱩᱣᱟᱹᱲ ᱞᱮᱜᱮ ᱞᱮ᱾ ᱟᱨ ᱪᱮᱫ, ᱪᱟᱞᱟᱣ ᱠᱟᱛᱮ ᱠᱟᱹᱴᱤᱡ ᱪᱩᱞᱩᱝ ᱡᱚᱢ ᱵᱟᱲᱟ ᱠᱟᱛᱮ ᱟᱨᱚ ᱚᱰᱚᱠ ᱦᱩᱭᱩᱜ ᱛᱟᱹᱞᱤᱧᱟ, ᱥᱚᱦᱟᱜᱤ ᱛᱟᱹᱞᱤᱧ ᱥᱮᱱᱚᱜ ᱦᱩᱭᱩᱜ ᱛᱟᱹᱞᱤᱧᱟ, ᱠᱟᱹᱴᱤᱡ ᱪᱩᱞᱩᱝ ᱠᱟᱹᱢᱤ ᱠᱚ ᱢᱮᱱᱟᱜᱼᱟ᱾ ᱱᱩᱠᱤᱱ ᱵᱷᱟᱹᱜᱽᱱᱟᱹᱧ ᱠᱚᱲᱟ ᱟᱨ ᱵᱟᱵᱟ ᱛᱟᱹᱠᱤᱱ ᱞᱟᱜᱟ ᱞᱮᱜᱼᱟ ᱠᱤᱱ᱾ ᱱᱚᱣᱟ ᱫᱟᱨᱮ ᱠᱟᱹᱴᱤᱡ ᱪᱩᱞᱩᱝ ᱤᱭᱟᱹ ᱠᱟᱱᱟ, ᱞᱟᱴᱟ ᱠᱟᱱᱟ, ᱦᱟᱱᱟ ᱯᱟᱥᱴᱟ ᱨᱮ, ᱦᱟᱱᱟ ᱯᱟᱥᱴᱟ ᱨᱮ᱾ ᱚᱱᱟᱜᱮ ᱢᱮᱛᱟᱭ ᱠᱟᱹᱱᱟᱹᱧ, ᱚᱱᱟ ᱠᱟᱹᱴᱤᱡ ᱪᱩᱞᱩᱝ ᱥᱩᱸᱜᱤ᱾ ᱦᱟᱱᱟ, ᱦᱟᱱᱟ ᱥᱟᱥᱟᱝ ᱵᱟᱞᱟ, ᱚᱱᱟ ᱧᱮᱞ ᱢᱮ᱾ ᱦᱳᱭ, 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 ᱦᱳᱭ᱾ ᱦᱳᱭ᱾ ᱵᱟᱥ, ᱛᱟᱦᱮᱸ ᱦᱚᱪᱚ, ᱟᱡ ᱛᱮᱜᱮ ᱜᱩᱡᱩᱜᱼᱟ᱾ ᱱᱚᱰᱮ ᱦᱚᱸ ᱢᱤᱫᱴᱤᱡ ᱦᱮᱸᱥᱟᱜ ᱫᱟᱨᱮ, ᱦᱟᱱᱛᱮ ᱨᱮ ᱢᱤᱫᱴᱤᱡ ᱵᱟᱲᱮ ᱫᱟᱨᱮ ᱞᱟᱜᱟ ᱟᱠᱟᱫ ᱞᱮ, ᱚᱱᱟ ᱫᱚ ᱞᱟᱦᱟ ᱵᱷᱤᱰᱤᱭᱳ ᱨᱮ ᱫᱮᱠᱷᱟᱣ ᱦᱚᱸ ᱫᱮᱠᱷᱟᱣ ᱟᱠᱟᱫ ᱯᱮᱭᱟᱞᱤᱧ᱾ ᱱᱚᱣᱟ ᱟᱹᱰᱤ ᱜᱟᱱ ᱞᱟᱴᱟ ᱪᱟᱵᱟ ᱟᱠᱟᱱᱟ ᱛᱚ, ᱚᱱᱟ ᱵᱟᱝ ᱦᱟᱨᱟ ᱦᱚᱪᱚᱣᱟᱭ ᱠᱟᱱᱟᱭ, ᱚᱱᱟ ᱠᱷᱟᱹᱛᱤᱨ ᱛᱮ ᱢᱮᱛᱟ ᱠᱤᱫᱤᱧ᱾ ᱦᱟᱯᱮ, ᱥᱟᱶᱛᱮ ᱪᱟᱞᱟᱜ ᱵᱚᱱ᱾ ᱛᱚ ᱦᱮᱱᱟᱝ ᱢᱟ ᱧᱮᱞ ᱞᱮᱭᱟ ᱯᱮ, ᱱᱩᱠᱩ ᱵᱤᱨ ᱨᱮ ᱥᱮᱱ ᱞᱮᱱ ᱛᱟᱦᱮᱸᱫ, ᱵᱤᱨ ᱠᱷᱚᱱ ᱦᱮᱡ ᱠᱟᱛᱮ ᱱᱚᱜᱼᱚᱭ ᱨᱮᱰᱤ ᱵᱟᱲᱟ ᱠᱟᱛᱮ ᱱᱤᱛᱚᱜ ᱯᱷᱳᱴᱳ ᱥᱩᱴ ᱪᱟᱹᱞᱩᱜ ᱠᱟᱱᱟ᱾ ᱚᱸᱰᱮ ᱛᱤᱸᱜᱩ ᱠᱟᱱᱟ ᱠᱤᱱ ᱢᱟᱹᱱᱤ ᱟᱨ ᱨᱩᱫᱨᱚ, ᱟᱨ ᱱᱩᱭ ᱫᱚ ᱠᱮᱢᱮᱨᱟᱢᱮᱱ, ᱯᱷᱳᱴᱳ ᱩᱴᱷᱟᱹᱭᱮᱫ ᱠᱤᱱᱟᱭ᱾ ᱟᱨ ᱤᱧ ᱦᱚᱸ ᱨᱮᱰᱤ ᱵᱟᱲᱟ ᱠᱟᱛᱮ ᱦᱮᱡ ᱠᱟᱹᱱᱟᱹᱧ ᱠᱟᱹᱴᱤᱡ ᱪᱩᱞᱩᱝ ᱵᱷᱤᱰᱤᱭᱳ ᱠᱚ ᱥᱩᱴ ᱞᱟᱹᱜᱤᱫ᱾ ᱟᱹᱰᱤ ᱫᱤᱱ ᱠᱷᱚᱱ ᱥᱚᱨᱴᱥ ᱵᱷᱤᱰᱤᱭᱳ ᱠᱚ ᱵᱟᱹᱞᱤᱧ ᱵᱮᱱᱟᱣ ᱠᱟᱜ ᱞᱤᱧ, ᱠᱟᱹᱴᱤᱡ ᱪᱩᱞᱩᱝ ᱚᱠᱛᱚ ᱧᱟᱢ ᱟᱠᱟᱫ ᱞᱤᱧ, ᱛᱚ ᱠᱟᱹᱴᱤᱡ ᱪᱩᱞᱩᱝ ᱵᱮᱱᱟᱣ ᱟᱹᱞᱤᱧ ᱱᱟᱦᱟᱜ᱾ ᱛᱚ ᱥᱮᱨᱮᱧ ᱠᱚ ᱪᱮᱫ ᱠᱚ ᱚᱱᱟ ᱠᱚ ᱟᱹᱣᱨᱤ ᱰᱤᱥᱟᱭᱤᱰ ᱟᱹᱞᱤᱧ, ᱧᱮᱞ ᱦᱩᱭᱩᱜᱼᱟ᱾ ᱟᱨ ᱱᱚᱜᱼᱚᱭ ᱧᱮᱞ ᱛᱟᱵᱚᱱ ᱯᱮ, ᱵᱤᱨ ᱠᱷᱚᱱ ᱟᱹᱜᱩ ᱟᱠᱟᱫ ᱠᱤᱱ, ᱟᱹᱰᱤ ᱪᱚᱨᱚᱠ ᱧᱮᱞᱚᱜ ᱠᱟᱱᱟ ᱥᱮ ᱱᱚᱣᱟ ᱵᱟᱦᱟ? ᱱᱚᱣᱟ ᱥᱟᱞᱟᱜ ᱠᱟᱹᱴᱤᱡ ᱯᱷᱳᱴᱳ ᱥᱩᱴ ᱠᱚᱨᱟᱣ ᱞᱮᱠᱷᱟᱱ ᱵᱮᱥ ᱦᱩᱭᱩᱜᱼᱟ᱾ ᱴᱤᱠᱮ ᱨᱚ, ᱴᱤᱠᱮ ᱨᱚ, ᱪᱷᱩᱣᱟ, ᱦᱮᱡ ᱱᱤ, ᱦᱮᱡ ᱱᱤ᱾ ᱟᱨ ᱞᱚᱜᱚᱨᱚᱜ ᱠᱟᱱᱟ ᱠᱤᱱ, ᱦᱟᱯᱮ ᱛᱤᱸᱜᱩᱱ ᱵᱤᱱ᱾ ᱳ᱾ ᱯᱚᱪ, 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 ᱮ ᱦᱮ᱾ ᱩᱱᱤ ᱵᱟᱭ ᱠᱚᱨᱟᱭᱟ᱾ ᱩᱱᱤ ᱥᱟᱞᱟᱜ ᱯᱷᱳᱴᱳ ᱥᱩᱴ ᱜᱟᱱᱚᱜᱼᱟ, ᱟᱢ ᱵᱷᱟᱹᱵᱤᱭᱮᱜᱼᱟ? ᱟᱥᱚ, ᱡᱟᱣ, ᱡᱟᱣ, ᱟᱥᱚ᱾ ᱚᱱᱛᱮ ᱡᱟᱹᱥᱛᱤ ᱞᱟᱴᱟ ᱥᱮᱱ ᱫᱚ ᱟᱞᱚᱵᱤᱱ ᱪᱟᱞᱟᱜᱼᱟ᱾ ᱮᱭ, ᱟᱪᱪᱷᱟ, ᱟᱪᱪᱷᱟ᱾ ᱥᱤᱴᱤ, ᱥᱤᱴᱤ᱾ ᱤᱱᱥᱮᱠᱴ᱾ ᱥᱱᱮᱠ ᱟᱪᱷᱮ ᱵᱚᱞᱮ, ᱥᱱᱮᱠ᱾ ᱦᱮᱸ, ᱥᱱᱮᱠ᱾ ᱥᱱᱮᱠ, ᱥᱱᱮᱠ᱾ ᱟᱪᱪᱷᱟ, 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 ᱟᱪᱪᱷᱟ᱾ ᱟᱪᱪᱷᱟ, ᱱᱚᱣᱟ ᱵᱟᱦᱟ ᱠᱚᱫᱚ ᱪᱮᱫᱟᱜ ᱟᱹᱜᱩ ᱟᱠᱟᱫ? ᱱᱚᱣᱟ ᱛᱮᱜᱮ ᱩᱴᱷᱟᱹᱭ ᱫᱤᱧ᱾ ᱮᱭ ᱛᱷᱟᱣ, ᱮᱭ ᱛᱷᱟᱣ᱾ ᱱᱮ, ᱱᱚᱣᱟ ᱥᱟᱵ ᱢᱮ, ᱢᱤᱫᱴᱮᱱ ᱢᱤᱫᱴᱮᱱ ᱠᱟᱛᱮ ᱫᱚᱦᱚᱭ ᱢᱮ᱾ ᱛᱤᱥᱚᱴᱟ? ᱢᱳᱵᱟᱭᱤᱞ ᱥᱮ? Phone, phone. Zebronics for life. Phone? ᱱᱟᱱᱟ᱾ ᱛᱮ ᱟᱢᱟᱜ ᱛᱮ ᱥᱮ ᱤᱧᱟᱜ ᱛᱮ? ᱠᱮᱢᱮᱨᱟ, ᱥᱮᱨᱮᱧ᱾ ᱦᱮᱸ, ᱦᱮᱸ᱾ ᱟᱢ ᱜᱮ ᱛᱟᱺᱜᱤ ᱠᱟᱜ ᱢᱮᱭᱟᱞᱮ, ᱪᱮᱫ ᱠᱚ ᱡᱩᱫᱤ ᱪᱚᱸᱫᱟ ᱠᱟᱛᱮ ᱮᱢᱟ ᱞᱮᱭᱟᱢ᱾ ᱚᱱᱟᱜᱮ ᱧᱮᱞᱮᱫ ᱢᱮᱭᱟᱞᱮ, ᱪᱮᱫ ᱦᱮᱱᱟᱝ ᱠᱷᱚᱱ ᱪᱚᱝ᱾ ᱪᱮᱫ ᱠᱚ ᱜᱚᱸᱜᱷᱟ ᱯᱟᱸᱡᱟᱭᱮᱫ ᱟᱢ ᱥᱮ ᱚᱱᱟ ᱦᱟᱥᱟ ᱡᱮᱨᱮᱲ ᱞᱟᱹᱜᱤᱫ ᱤᱫᱤᱭᱮᱫ ᱟᱢ? ᱯᱷᱮᱨ ᱟᱫᱚ ᱪᱮᱫ ᱚᱰᱟᱨ ᱟᱠᱟᱫ ᱟᱢ? ᱦᱮᱸ? ᱠᱷᱟᱹᱞᱤ ᱚᱰᱟᱨ ᱪᱮᱛᱟᱱ ᱨᱮ ᱚᱰᱟᱨ ᱵᱟ? ᱱᱤᱭᱟᱹ ᱵᱟᱨ ᱟᱨ ᱢᱤᱫᱴᱟᱝ ᱥᱟᱹᱲᱤ ᱚᱰᱟᱨ ᱠᱟᱹᱧ, ᱫᱮᱠᱷᱤ ᱪᱤᱠᱟ ᱦᱩᱭ᱾ ᱦᱮᱸ᱾ ᱩᱴᱷᱟ, ᱥᱟᱵᱚᱴ ᱩᱴᱷᱟ᱾ ᱵᱟᱹᱵᱩ, ᱤᱫᱷᱟᱨ ᱟᱣ᱾ ᱟᱹᱜᱩᱭ ᱢᱮ᱾ ᱪᱚᱞᱚ, ᱚᱱᱛᱮ ᱠᱷᱚᱱ ᱜᱮ ᱪᱟᱞᱟᱜ ᱟᱵᱚ᱾ ᱚᱱᱛᱮ ᱠᱷᱚᱱ ᱜᱮ, ᱚᱠᱟ ᱥᱮᱱ ᱵᱚᱱ ᱦᱮᱡ ᱠᱟᱱᱟ ᱥᱮ? ᱚᱸᱰᱮ ᱜᱮ ᱪᱚᱞᱚ᱾ ᱪᱚᱞᱚ᱾ ᱟᱪᱪᱷᱟ, ᱟᱪᱪᱷᱟ, ᱪᱚᱞᱚ, ᱟᱪᱪᱷᱟ᱾ ᱪᱚᱞᱚ, ᱥᱮᱴᱤ ᱪᱚᱞᱚ, ᱥᱮᱴᱤ ᱟᱥᱚ, ᱟᱥᱚ᱾ ᱟᱪᱪᱷᱟ, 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 ᱟᱪᱪᱷᱟ᱾ ᱪᱚᱞᱚ, ᱪᱚᱞᱚ, ᱪᱚᱞᱚ᱾ ᱟᱪᱪᱷᱟ, ᱟᱪᱪᱷᱟ᱾ ᱢᱩ ᱫᱷᱚᱨᱪᱤ, ᱢᱩ ᱫᱷᱚᱨᱪᱤ, ᱢᱩ ᱫᱷᱚᱨᱪᱤ᱾ ᱪᱚᱞᱚ, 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 ᱟᱸᱴᱤ ᱠᱚ ᱫᱷᱚᱨᱚ, ᱟᱸᱴᱤ ᱠᱚ ᱫᱷᱚᱨᱚ, ᱟᱸᱴᱤ ᱵᱟᱹᱵᱩ ᱪᱚᱞᱚ᱾ ᱮᱭ, ᱮᱭ, ᱮᱭ᱾ ᱩᱱᱤ ᱦᱮᱡ ᱦᱚᱪᱚᱧ ᱠᱟᱱᱟ᱾ ᱟᱥᱚ, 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 ᱦᱮᱸ᱾ ᱟᱥᱚ᱾ ᱟᱨ ᱫᱮ, ᱚᱱᱟ ᱠᱚ ᱫᱮ, ᱛᱟᱦᱞᱮ ᱦᱮᱡ ᱢᱮ᱾ ᱪᱚᱞᱚ᱾ ᱟᱪᱪᱷᱟ᱾ ᱥᱮᱭᱟᱱᱟ ᱜᱮᱭᱟᱭ ᱩᱱᱤ᱾ ᱛᱚ ᱮᱱᱟᱝ ᱢᱟ ᱫᱮᱠᱷᱟ ᱞᱮᱫ ᱯᱮᱭᱟᱹᱧ ᱡᱮ ᱥᱩᱴ ᱮᱫ ᱛᱟᱦᱮᱸ ᱞᱤᱧ, ᱵᱷᱤᱰᱤᱭᱳ ᱠᱚ ᱵᱮᱱᱟᱣ ᱵᱟᱲᱟ ᱠᱟᱛᱮ ᱤᱧ ᱦᱟᱯᱮ, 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 ᱦᱟᱯᱮ ᱭᱟ, ᱵᱷᱤᱰᱤᱭᱳ ᱠᱚ ᱵᱮᱱᱟᱣ ᱵᱟᱲᱟ ᱠᱟᱛᱮ ᱛᱟᱨᱯᱚᱨᱮ ᱱᱩᱭ ᱫᱚ ᱥᱮᱱ ᱞᱮᱱᱟᱭ ᱟᱡᱤᱡ ᱢᱟᱨᱟᱝ ᱦᱟᱛᱚᱢ ᱥᱟᱞᱟᱜ ᱠᱟᱹᱴᱤᱡ ᱵᱟᱹᱞᱤᱭᱟᱹᱯᱟᱲᱟ᱾ ᱛᱟᱨᱯᱚᱨ ᱱᱤᱛᱚᱜ ᱟᱞᱮ ᱯᱮ ᱦᱚᱲ ᱛᱮ ᱦᱮᱡ ᱠᱟᱱᱟᱞᱮ ᱢᱤᱫᱴᱟᱝ ᱨᱩᱯᱟᱹ ᱫᱚᱠᱟᱱ ᱨᱮ᱾ ᱩᱱᱤ ᱫᱚᱠᱟᱱ ᱢᱟ ᱚᱢᱚᱨ ᱫᱟᱨᱮ ᱯᱟᱸᱡᱟᱭᱮᱫ ᱛᱟᱦᱮᱱᱟᱞᱮ, ᱢᱮᱱᱠᱷᱟᱱ ᱵᱟᱞᱮ ᱧᱟᱢ ᱞᱮᱫᱟ᱾ ᱛᱚ ᱱᱤᱛᱚᱜ ᱟᱠᱚ ᱚᱲᱟᱜ ᱨᱮ ᱦᱮᱡ ᱠᱟᱱᱟᱞᱮ᱾ ᱛᱚ ᱢᱤᱫᱴᱟᱝ ᱨᱩᱯᱟᱹ ᱨᱮᱱᱟᱜ ᱡᱤᱱᱤᱥ ᱠᱤᱨᱤᱧ ᱨᱮᱱᱟᱜ ᱢᱮᱱᱟᱜᱼᱟ, ᱪᱮᱫ ᱠᱤᱨᱤᱧᱮᱫ ᱟᱹᱧ ᱵᱟᱝ ᱠᱤᱨᱤᱧᱮᱫ ᱟᱹᱧ, ᱠᱤᱨᱤᱧ ᱯᱚᱨᱮ ᱫᱮᱠᱷᱟᱭᱮᱫ ᱯᱮᱭᱟᱹᱧ, ᱟᱨ ᱵᱟᱝᱟ ᱥᱮᱴᱮᱨ ᱠᱟᱛᱮ ᱫᱮᱠᱷᱟᱭᱮᱫ ᱯᱮᱭᱟᱹᱧ᱾ ᱪᱚᱞᱚ, ᱠᱤᱨᱤᱧ ᱵᱟᱲᱟ ᱠᱚ ᱦᱩᱭᱮᱱ ᱛᱟᱞᱮᱭᱟ, ᱱᱤᱛᱚᱜ ᱨᱩᱣᱟᱹᱲ ᱠᱟᱱᱟᱞᱮ ᱱᱟᱦᱟᱜ᱾ ᱟᱨ ᱧᱮᱞ ᱫᱟᱲᱮᱭᱟᱜ ᱠᱟᱱᱟ ᱯᱮ, ᱜᱟᱹᱰᱤ ᱨᱮᱜᱮ ᱢᱮᱱᱟᱜ ᱞᱮᱭᱟ᱾ ᱟᱹᱰᱤ ᱥᱞᱳ ᱥᱞᱳ ᱦᱤᱡᱩᱜ ᱠᱟᱱᱟ᱾ ᱟᱢ ᱫᱚ ᱢᱮᱛᱟ ᱞᱮᱫ ᱠᱚᱣᱟᱢ ᱡᱮ ᱟᱢ ᱠᱤᱨᱤᱧ ᱢᱮᱭᱟ ᱵᱷᱩᱢᱤᱠᱟ? ᱦᱳᱭ, ᱦᱳᱭ, ᱦᱳᱭ᱾ ᱦᱳᱭ, ᱞᱟᱹᱭ ᱠᱟᱜ ᱢᱮ᱾ ᱟᱪᱪᱷᱟ᱾ ᱪᱮᱫ ᱪᱮᱫ ᱠᱤᱨᱤᱧ ᱟᱠᱟᱫ ᱤᱧ, ᱚᱱᱟ ᱠᱚᱫᱚ ᱯᱚᱨᱮᱛᱮ ᱫᱮᱠᱷᱟ ᱯᱮ ᱤᱧ ᱱᱟᱦᱟᱜ, ᱡᱚᱠᱷᱚᱱ ᱦᱚᱨᱚᱜᱟᱹᱧ ᱛᱚᱠᱷᱚᱱ ᱧᱮᱞᱟᱯᱮ ᱱᱟᱦᱟᱜ᱾ ᱟᱨ ᱱᱤᱛᱚᱜ ᱥᱮᱱ ᱦᱩᱭᱩᱜ ᱠᱟᱱᱟ ᱚᱲᱟᱜ ᱥᱮᱱ᱾ ᱱᱚᱜᱼᱚᱭ ᱰᱨᱟᱭᱵᱷᱟᱨ, ᱥᱟᱶᱛᱮ ᱦᱮᱞᱯᱟᱨ, ᱥᱟᱶᱛᱮ ᱤᱧ ᱢᱮᱱᱟᱜ ᱜᱮᱭᱟ, ᱤᱧ ᱥᱟᱶ᱾ ᱛᱚ ᱠᱤᱨᱤᱧ ᱵᱟᱲᱟ ᱠᱚ ᱠᱚᱢᱯᱞᱤᱴ᱾ ᱮᱠᱪᱩᱭᱮᱞᱤ ᱚᱱᱟ ᱵᱷᱤᱛᱨᱤ ᱨᱮᱫᱚ ᱵᱟᱝ ᱫᱮᱠᱷᱟ ᱞᱮᱫ ᱯᱮᱭᱟᱹᱧ, ᱠᱟᱨᱚᱱ ᱚᱸᱰᱮ ᱢᱟ ᱮᱞᱟᱣ ᱵᱟᱝ ᱛᱟᱦᱮᱸ ᱞᱮᱱᱟ᱾ ᱟᱠᱚ ᱚᱲᱟᱜ ᱨᱮᱜᱮ ᱛᱚ, ᱟᱠᱚ ᱚᱲᱟᱜ ᱨᱮ ᱠᱟᱹᱴᱤᱡ ᱢᱟᱱᱮ ᱵᱟᱠᱚ ᱮᱞᱟᱣ ᱞᱮᱭᱟ ᱠᱚ᱾ ᱡᱟᱭᱦᱳᱠ, ᱛᱚ ᱱᱚᱜᱼᱚᱭ ᱫᱚ ᱪᱤᱠᱟᱹᱭᱟᱵᱤᱱ ᱫᱟᱹᱣᱞᱤ ᱢᱟᱹᱣᱞᱤ ᱠᱚᱫᱚ? ᱟᱨᱮ ᱠᱟᱹᱴᱤᱡ ᱪᱩᱞᱩᱝ ᱟᱞᱜᱟ ᱯᱞᱟᱱ ᱢᱮᱱᱟᱜᱼᱟ ᱱᱚᱛᱮ ᱨᱮ ᱠᱟᱹᱴᱤᱡ ᱵᱤᱨ ᱥᱮᱫ ᱨᱮ ᱠᱟᱹᱴᱤᱡ ᱪᱩᱞᱩᱝ᱾ ᱪᱮᱫ ᱥᱩᱴᱤᱝ ᱯᱷᱩᱴᱤᱝ ᱠᱚ ᱢᱮᱱᱟᱜᱼᱟ ᱥᱮ? ᱟᱢ ᱴᱷᱮᱱ ᱜᱮ ᱟᱢᱟᱜ ᱵᱮᱜᱽ ᱨᱮ ᱠᱟᱹᱴᱤᱡ ᱢᱟᱞᱫᱟᱨ ᱢᱮᱱᱟᱜᱼᱟ ᱥᱮ᱾ ᱚᱱᱟ ᱧᱮᱞᱮᱜᱼᱟ ᱞᱤᱧ ᱟᱢᱟᱜ ᱚᱠᱟᱨᱮ ᱥᱟᱦᱟᱵᱚᱜᱼᱟ ᱠᱟᱹᱴᱤᱡ ᱪᱩᱞᱩᱝ ᱠᱷᱟᱲᱟ ᱛᱟᱨ ᱨᱮ ᱠᱟᱹᱴᱤᱡ ᱪᱩᱞᱩᱝ᱾ ᱢᱟᱱᱮ ᱪᱮᱫ ᱞᱟᱹᱭᱟ? ᱛᱚ ᱱᱚᱜᱼᱚᱭ ᱱᱩᱝᱠᱤᱱᱟᱜ ᱪᱮᱫ ᱠᱚ ᱯᱞᱟᱱ ᱢᱮᱱᱟᱜᱼᱟ ᱤᱧ ᱦᱚᱸ ᱵᱟᱝ ᱵᱟᱰᱟᱭ᱾ ᱤᱧ ᱢᱟ ᱱᱚᱰᱮ ᱜᱟᱹᱰᱤ ᱦᱚᱲᱚ ᱢᱮᱛᱟ ᱠᱟᱫᱤᱧᱟ ᱠᱚ, ᱛᱚ ᱜᱟᱹᱰᱤ ᱦᱚᱲᱚ ᱤᱧ ᱦᱟᱸᱜ ᱱᱚᱰᱮ᱾ ᱟᱹᱠᱤᱱ ᱥᱮᱱᱚᱜ ᱟᱹᱠᱤᱱ ᱦᱟᱸᱜ ᱚᱱᱟ ᱵᱷᱤᱛᱤᱨ ᱠᱚ ᱥᱮᱱ᱾ ᱱᱚᱜᱼᱚᱭ ᱵᱤᱨ ᱧᱮᱞ ᱫᱟᱲᱮᱭᱟᱜ ᱠᱟᱱᱟ ᱯᱮ, ᱱᱚᱣᱟ ᱵᱤᱨ, ᱦᱟᱱᱛᱮ ᱨᱮ ᱵᱤᱨ, ᱚᱱᱟ ᱵᱤᱨ ᱵᱷᱤᱛᱤᱨ ᱨᱮ ᱪᱟᱞᱟᱣ ᱠᱟᱱᱟ ᱠᱤᱱ᱾ ᱪᱮᱫ ᱪᱚ ᱢᱤᱫᱴᱟᱝ ᱥᱟᱠᱟᱢ ᱥᱮ ᱫᱟᱨᱮ ᱯᱟᱱᱛᱮ, ᱛᱚ ᱚᱱᱟ ᱠᱷᱟᱹᱛᱤᱨ ᱛᱮ ᱩᱱᱠᱤᱱ ᱵᱟᱱᱟ ᱦᱚᱲ ᱥᱮᱱ ᱠᱟᱱᱟ ᱠᱤᱱ᱾ ᱮᱠᱪᱩᱭᱮᱞᱤ ᱱᱚᱣᱟ ᱫᱚ ᱦᱟᱹᱛᱤ ᱡᱳᱱ ᱮᱨᱤᱭᱟ᱾ ᱟᱨ ᱢᱟᱱᱮ ᱟᱞᱮ ᱫᱚ ᱡᱟᱹᱥᱛᱤ ᱵᱷᱤᱛᱤᱨ ᱥᱮᱱ ᱫᱚ ᱵᱟᱞᱮ ᱪᱟᱞᱟᱣ ᱠᱟᱱᱟ, ᱮᱠᱫᱚᱢ ᱢᱟᱱᱮ ᱦᱟᱱᱛᱮ ᱪᱷᱚᱠᱚ ᱯᱟᱨᱚᱢ ᱠᱟᱛᱮ ᱯᱨᱚᱛᱷᱚᱢ ᱨᱮ ᱚᱠᱟ ᱧᱩᱨ ᱟᱠᱟᱱᱟ ᱚᱸᱰᱮ ᱜᱮ ᱛᱤᱸᱜᱩ ᱠᱟᱱᱟᱞᱮ, ᱠᱟᱨᱚᱱ ᱡᱟᱹᱥᱛᱤ ᱵᱷᱤᱛᱤᱨ ᱛᱮ ᱥᱮᱱ ᱞᱮᱠᱷᱟᱱ ᱚᱱᱟ ᱡᱟᱹᱥᱛᱤ ᱦᱟᱹᱛᱤ ᱡᱳᱱ ᱮᱨᱤᱭᱟ ᱛᱟᱦᱮᱸ ᱠᱚᱜᱼᱟ᱾ ᱛᱚ ᱦᱳᱭ, ᱧᱮᱞ ᱫᱟᱲᱮᱭᱟᱜ ᱠᱟᱱᱟ ᱯᱮ, ᱚᱸᱰᱮ ᱪᱟᱞᱟᱣ ᱠᱟᱱᱟ ᱠᱤᱱ᱾ ᱦᱳᱭ᱾ ᱦᱟᱱᱛᱮ ᱠᱷᱚᱱ ᱦᱮᱡ ᱵᱟᱲᱟ ᱠᱟᱛᱮ ᱢᱟᱱᱮ ᱡᱚᱢ ᱪᱷᱩᱴᱟᱹᱣ ᱠᱟᱹᱱᱟᱹᱧ ᱡᱮ, ᱟᱨ ᱢᱟᱱᱮ ᱥᱚᱠᱛᱚ ᱜᱮ ᱨᱮᱸᱜᱮᱡ ᱫᱚ ᱨᱮᱸᱜᱮᱡ ᱟᱠᱟᱫ ᱞᱤᱧᱟ, ᱟᱨ ᱨᱚᱯᱚᱲ ᱥᱮ ᱢᱚᱯᱚᱲ᱾ ᱟᱨ ᱱᱩᱭ ᱫᱚ ᱯᱟᱹᱜᱽᱞᱤ ᱛᱟᱺᱜᱤ ᱠᱟᱹᱫᱤᱧᱟᱭ, ᱞᱟᱹᱭ ᱦᱚᱸ ᱵᱟᱭ ᱢᱮᱛᱟ ᱠᱟᱹᱫᱤᱧᱟ᱾ ᱤᱧ ᱫᱚ ᱵᱷᱟᱹᱵᱤᱧ 4ᱴᱟ ᱦᱩᱭ ᱟᱠᱟᱱᱟ, ᱡᱚᱢ ᱦᱩᱭ ᱟᱠᱟᱱ᱾ ᱟᱫᱚ ᱦᱮᱡ ᱠᱟᱛᱮ ᱢᱮᱛᱟᱭᱤᱧ ᱠᱟᱱᱟ ᱡᱮ ᱛᱟᱺᱜᱤ ᱞᱮᱫ ᱢᱮ᱾ ᱟᱫᱚ ᱥᱟᱶᱛᱮ ᱜᱚᱲᱚ ᱠᱟᱹᱫᱤᱧ ᱡᱚᱢ᱾ ᱤᱧ ᱫᱚ ᱡᱚᱢ ᱦᱩᱭ ᱞᱮᱱᱟ, ᱯᱷᱮᱨ ᱟᱨ ᱠᱳᱢᱯᱟᱱᱤ ᱮᱢᱟᱭ ᱠᱟᱱᱟ᱾ ᱵᱚᱫᱢᱟᱥ᱾ ᱢᱚᱡᱟ ᱵᱩᱡᱷᱟᱹᱜᱼᱟ ᱩᱱᱤ᱾ ᱫᱟᱜ ᱛᱮ ᱠᱷᱮᱞᱮᱜᱼᱟᱭ᱾ ᱱᱤᱛᱚᱜ ᱚᱱᱟ ᱯᱟᱹᱲᱤ᱾ ᱟᱭᱳ, ᱩᱱᱤ ᱫᱚ ᱜᱩᱢ ᱜᱩᱢ ᱛᱮ ᱞᱟᱸᱜᱟ ᱪᱟᱵᱟᱭᱮᱱᱟᱭ᱾ ᱩᱴ ᱵᱟᱵᱟ᱾ ᱮ ᱵᱟᱵᱟ, ᱩᱴ, ᱟᱹᱠᱷᱤᱨ᱾ ᱢᱟᱱᱮ 10 ᱢᱤᱱᱤᱴ ᱟᱜ ᱠᱟᱹᱢᱤ ᱢᱟᱱᱮ 2 ᱜᱷᱚᱱᱴᱟ ᱞᱟᱜᱟᱣ ᱫᱟᱭ᱾ ᱟᱨ ᱤᱧ ᱢᱟ ᱜᱩᱢ ᱵᱟᱝ ᱵᱟᱰᱟᱭ, ᱤᱧᱟᱹᱜ ᱫᱤᱭᱮ ᱛᱚ ᱵᱟᱝ ᱜᱟᱱᱚᱜ ᱠᱟᱱᱟ, ᱛᱚ ᱵᱟᱫᱽᱫᱷᱚ ᱛᱮ ᱟᱭᱳ ᱜᱮ ᱜᱩᱢᱮᱫ ᱛᱟᱦᱮᱱᱟ᱾ ᱟᱫᱚ ᱱᱚᱝᱠᱟ ᱚᱴᱟᱝ ᱫᱚ ᱵᱟᱝ ᱵᱟᱲᱟᱭᱟ ᱯᱷᱮᱱ ᱨᱮ᱾ ᱟᱫᱚ ᱱᱚᱣᱟ ᱫᱚ ᱚᱠᱚᱭ ᱵᱟᱲᱟᱭᱟ? ᱟᱭᱰᱤᱭᱟ ᱵᱟᱹᱱᱩᱜ ᱛᱤᱧᱟᱹ᱾ ᱜᱩᱢ ᱠᱚ ᱢᱮᱛᱟᱣ ᱠᱟᱱᱟ, ᱱᱚᱝᱠᱟ ᱜᱮ ᱚᱴᱟᱝ ᱢᱮ᱾ ᱚᱞᱟ᱾ ᱦᱳᱭ᱾ ᱵᱩᱡᱷᱟᱹᱣ ᱠᱮᱜᱼᱟ? ᱡᱟᱦᱟᱱᱟᱜ ᱜᱮ ᱚᱱᱠᱟ ᱜᱮ ᱢᱮᱛᱟᱭ ᱢᱮ᱾ ᱦᱤᱡᱩᱜ, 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 come on, come on. ᱟᱡ ᱱᱤᱡᱮ ᱜᱮ ᱵᱚᱛᱚᱨᱚᱜ ᱠᱟᱱᱟ᱾ ᱟᱭᱳ᱾ ᱩᱱᱤ᱾ ᱠᱚᱭᱟ ᱠᱟᱴᱷᱤ ᱟᱹᱜᱩ ᱵᱟᱭ ᱟᱹᱜᱩ ᱞᱮᱫ ᱛᱮ᱾ ᱡᱮᱞᱮᱠᱟ᱾ ᱟᱹᱰᱤ ᱡᱳᱨ ᱛᱮ ᱢᱚᱱᱮ ᱱᱚᱣᱟ ᱫᱚ ᱯᱚᱥᱟᱜᱚᱜᱼᱟ ᱥᱮ ᱪᱮᱫ? ᱜᱟᱹᱰᱤ ᱠᱚᱢ ᱫᱚᱦᱚ ᱠᱟᱜᱼᱟ, ᱚᱸᱰᱮ ᱜᱮ ᱢᱚᱴᱮ ᱜᱮᱭᱟ᱾ ᱢᱟᱨᱠᱮᱴ ᱛᱮ ᱥᱮᱱ ᱞᱮᱱᱟᱞᱮ, ᱡᱚᱛᱚ ᱟᱹᱜᱩ ᱵᱟᱲᱟ ᱠᱟᱛᱮ ᱱᱟᱜᱼᱟᱭ ᱱᱤᱱᱟᱹ, ᱱᱚᱣᱟ ᱱᱩᱭ ᱞᱟᱹᱜᱤᱫ ᱟᱹᱜᱩ ᱠᱟᱜ ᱟᱹᱧ᱾ ᱡᱚᱛᱚ ᱦᱟᱹᱴᱤᱧ ᱡᱚᱝ ᱠᱟᱱᱟᱞᱮ, ᱚᱱᱟᱜᱮ ᱤᱧ ᱫᱚᱧ ᱦᱟᱱᱛᱮ ᱡᱚᱢᱮᱫᱼᱟ ᱠᱚ ᱟᱨ ᱟᱹᱞᱤᱧ ᱫᱚ ᱱᱚᱛᱮ ᱨᱮ᱾ ᱟᱨ ᱱᱤᱛᱚᱜ ᱠᱟᱹᱢᱤ ᱛᱟᱹᱞᱤᱧ ᱫᱚ ᱱᱤᱛᱚᱜ ᱱᱟᱦᱟᱜ ᱚᱱᱟ ᱡᱮ ᱞᱟᱭᱤᱴ ᱟᱹᱜᱩ ᱟᱠᱟᱫ ᱞᱤᱧ ᱱᱟᱦᱟᱜ, ᱵᱟᱝ ᱫᱮᱠᱷᱟ ᱟᱠᱟᱫ ᱵᱤᱱ, ᱚᱱᱟ ᱞᱟᱭᱤᱴ ᱞᱟᱜᱟᱣ ᱦᱩᱭᱩᱜ ᱛᱟᱹᱞᱤᱧᱟ᱾ ᱚᱱᱟ ᱟᱹᱰᱤᱜᱟᱱ ᱛᱮᱦᱮᱧ ᱠᱟᱹᱢᱤ ᱯᱩᱨᱟᱹ ᱡᱷᱚᱛᱚ ᱰᱮᱨᱤ ᱰᱮᱨᱤᱭᱮᱱᱟᱞᱮ, ᱟᱫᱚ ᱵᱟᱞᱮ ᱠᱟᱹᱢᱤ ᱫᱟᱲᱮᱭᱟᱜᱼᱟ ᱞᱮ᱾ ᱱᱤᱛᱚᱜ ᱞᱟᱜᱟᱣ ᱞᱟᱹᱜᱤᱫ ᱞᱤᱧ ᱱᱟᱦᱟᱜ ᱵᱷᱟᱹᱜᱽᱱᱟᱹᱧ ᱠᱚᱲᱟ ᱛᱟᱹᱞᱤᱧ᱾ ᱧᱮᱞᱟᱯᱮ ᱱᱟᱦᱟᱜ, ᱵᱟᱹᱭ ᱵᱟᱹᱭ ᱱᱟᱦᱟᱜ ᱠᱟᱹᱴᱤᱡ ᱠᱟᱹᱴᱤᱡ ᱧᱩᱛ ᱧᱩᱛ ᱞᱮᱠᱟᱱᱟ, ᱯᱷᱩᱞ ᱟᱣᱩᱴᱯᱩᱴ ᱯᱚᱨᱮ ᱫᱮᱠᱷᱟᱣ ᱟᱯᱮᱭᱟᱹᱧ ᱱᱟᱦᱟᱜ ᱯᱩᱨᱟᱹᱯᱩᱨᱤ᱾ ᱱᱩᱭ ᱛᱟᱹᱞᱤᱧ ᱞᱟᱜᱟᱭ ᱞᱤᱧ, ᱱᱩᱭ ᱛᱟᱹᱞᱤᱧ᱾ ᱞᱟᱭᱤᱴ ᱱᱩᱭᱟᱜ ᱛᱟᱹᱞᱤᱧ ᱰᱤᱭᱩᱴᱤ᱾ ᱪᱮᱛᱟᱱ ᱠᱷᱚᱱ ᱞᱟᱜᱟᱭ ᱯᱮ ᱪᱤᱠᱟᱹᱛᱮ? ᱛᱚ ᱦᱮᱱᱟᱝ ᱢᱟ ᱧᱮᱞ ᱠᱮᱫᱟ ᱯᱮ ᱠᱟᱹᱢᱤ ᱠᱚ ᱦᱩᱭᱩᱜ ᱠᱟᱱ ᱛᱟᱦᱮᱸᱫ, ᱱᱤᱛᱚᱜ ᱡᱷᱚᱛᱚ ᱠᱟᱹᱢᱤ ᱠᱚ ᱪᱟᱵᱟ ᱟᱠᱟᱱᱟ ᱟᱨ ᱚᱱᱠᱟ ᱪᱮᱫ ᱦᱚᱸ ᱠᱟᱹᱢᱤ ᱠᱚ ᱵᱟᱹᱱᱩᱜᱼᱟ᱾ ᱱᱤᱛᱚᱜ ᱡᱚᱢ ᱵᱟᱲᱟ ᱠᱟᱛᱮ ᱟᱹᱭᱩᱵ ᱨᱮ ᱡᱟᱹᱯᱤᱫ ᱦᱩᱭᱩᱜᱼᱟ ᱱᱟᱦᱟᱜ᱾ ᱟᱨ ᱚᱱᱟ ᱞᱟᱦᱟᱨᱮ, ᱱᱚᱣᱟ ᱵᱷᱤᱰᱤᱭᱳ ᱢᱩᱪᱟᱹᱫ ᱞᱟᱦᱟᱨᱮ ᱦᱮᱱᱟᱝ ᱥᱮᱛᱟᱜ ᱡᱮ ᱯᱟᱨᱥᱮᱞ ᱴᱟ ᱦᱮᱡ ᱞᱮᱱᱟ, ᱚᱱᱟ ᱟᱯᱮ ᱥᱟᱢᱟᱝ ᱨᱮ ᱫᱮᱠᱷᱟ ᱯᱮᱭᱟᱹᱧ ᱪᱮᱫ ᱢᱮᱱᱟᱜᱼᱟ᱾ ᱟᱨ ᱞᱟᱭᱤᱴ ᱴᱟ ᱠᱟᱹᱴᱤᱡ ᱠᱚᱢ ᱜᱮ ᱧᱮᱞᱚᱜ ᱠᱟᱱᱟ, ᱚᱱᱟ ᱠᱷᱟᱹᱛᱤᱨ ᱛᱮ ᱠᱟᱹᱴᱤᱡ ᱢᱟᱱᱮ ᱮᱰᱡᱟᱥᱴ ᱠᱟᱜ ᱯᱮ ᱱᱟᱦᱟᱜ᱾ ᱟᱨ ᱦᱚᱞᱟ ᱚᱠᱟ ᱯᱟᱨᱥᱮᱞ ᱨᱮ ᱟᱹᱜᱩ ᱞᱮᱜ, ᱦᱚᱞᱟ ᱨᱮᱱᱟᱜ ᱥᱟᱹᱲᱤ, ᱚᱱᱟ ᱢᱟ ᱛᱮᱦᱮᱧ ᱥᱮᱛᱟᱜ ᱨᱮᱜᱮ ᱵᱟᱸᱫᱮ ᱞᱮᱜ ᱧᱮᱞ ᱞᱮᱜᱼᱟ ᱯᱮ᱾ ᱟᱨ ᱱᱚᱣᱟ ᱟᱨ ᱢᱤᱫᱴᱟᱝ ᱥᱟᱹᱲᱤ ᱢᱮᱱᱟᱜᱼᱟ ᱱᱟᱦᱟᱜ, ᱱᱚᱣᱟ ᱫᱮᱠᱷᱟᱭᱮᱫ ᱯᱮᱭᱟᱹᱧ᱾ ᱱᱚᱣᱟ ᱫᱚ ᱢᱟᱱᱮ ᱤᱪᱪᱷᱟ ᱢᱮᱱᱟᱜ ᱛᱤᱧᱟᱹ ᱱᱟᱦᱟᱜ, ᱡᱩᱫᱤ ᱵᱮᱥ ᱛᱟᱦᱮᱸ ᱠᱚᱜᱼᱟ, ᱠᱳᱱᱳ ᱚᱠᱮᱥᱚᱱ ᱨᱮ ᱦᱚᱨᱚᱜ ᱟᱹᱧ ᱱᱟᱦᱟᱜ᱾ ᱛᱚ ᱫᱮᱠᱷᱤ ᱪᱮᱫ ᱦᱩᱭᱩᱜ ᱠᱟᱱᱟ, ᱪᱚᱞᱚ ᱠᱷᱩᱞᱟᱹ ᱞᱮᱜᱤᱧ᱾ ᱛᱚ ᱴᱟᱱ ᱴᱟᱱ᱾ ᱛᱚ ᱠᱷᱩᱞᱟᱹ ᱠᱟᱛᱮ ᱧᱮᱞ ᱞᱮᱜᱮ ᱵᱚᱱ ᱪᱮᱫᱠᱟ ᱦᱩᱭ ᱠᱟᱱᱟ᱾ ᱛᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱦᱚᱸ ᱥᱩᱛᱤ ᱨᱮᱱᱟᱜ ᱞᱩᱜᱽᱲᱤ ᱠᱟᱱᱟ ᱟᱨ ᱱᱚᱣᱟ ᱦᱚᱸ ᱟᱹᱰᱤ ᱥᱚᱯᱷᱴ ᱜᱮᱭᱟ᱾ ᱦᱮᱱᱟᱝ ᱥᱮᱛᱟᱜ ᱨᱮ ᱚᱠᱟ ᱵᱟᱸᱫᱮ ᱞᱤᱧ, ᱚᱱᱟ ᱥᱟᱹᱨᱤ ᱥᱟᱹᱨᱤ ᱟᱹᱰᱤ ᱥᱚᱯᱷᱴ ᱜᱮᱭᱟ᱾ ᱛᱚ ᱚᱱᱠᱟ ᱴᱟᱭᱤᱯ ᱜᱮ ᱱᱚᱣᱟ ᱦᱚᱸ ᱞᱩᱜᱽᱲᱤ, ᱱᱚᱣᱟ ᱦᱚᱸ ᱟᱹᱰᱤ ᱥᱚᱯᱷᱴ ᱜᱮᱭᱟ᱾ ᱟᱹᱰᱤ ᱵᱮᱥ ᱵᱩᱡᱷᱟᱹᱜ ᱠᱟᱱᱟ᱾ ᱵᱷᱟᱹᱵᱤ ᱞᱤᱧ ᱠᱳᱣᱟᱞᱤᱴᱤ ᱪᱮᱠᱟ ᱦᱩᱭᱩᱜᱼᱟ ᱵᱟᱝ ᱦᱩᱭᱩᱜᱼᱟ, ᱢᱮᱱᱠᱷᱟᱱ ᱠᱳᱣᱟᱞᱤᱴᱤ ᱫᱚ ᱴᱷᱤᱠ ᱴᱷᱟᱠ ᱜᱮ ᱦᱮᱡ ᱠᱟᱱᱟ᱾ ᱛᱚ ᱦᱳᱭ, ᱢᱮᱱᱠᱷᱟᱱ ᱱᱚᱣᱟ ᱵᱷᱤᱛᱨᱤ ᱤᱧ ᱡᱚᱛᱚ ᱫᱩᱨ ᱩᱭᱦᱟᱹᱨᱮᱫ ᱟᱹᱧ, ᱤᱧ ᱫᱚ ᱟᱨᱟᱜ ᱠᱟᱞᱟᱨ ᱚᱰᱟᱨ ᱞᱤᱧ, ᱢᱮᱱᱠᱷᱟᱱ ᱱᱚᱣᱟ ᱫᱚ ᱚᱨᱮᱧᱡᱽ ᱠᱟᱞᱟᱨ ᱦᱮᱡ ᱠᱟᱱᱟ᱾ ᱢᱮᱱᱠᱷᱟᱱ ᱠᱮᱢᱮᱨᱟ ᱨᱮᱢᱟ ᱚᱱᱠᱟ ᱟᱨᱟᱜ ᱫᱷᱟᱨᱟ ᱜᱮ ᱧᱮᱞᱚᱜ ᱠᱟᱱᱟ, ᱛᱚ ᱤᱧ ᱦᱚᱸ ᱠᱚᱱᱯᱷᱤᱭᱩᱡᱚᱜ ᱠᱟᱹᱱᱟᱹᱧ᱾ ᱢᱮᱱᱠᱷᱟᱱ ᱱᱚᱣᱟ ᱠᱟᱞᱟᱨ ᱦᱚᱸ ᱪᱚᱨᱚᱠ ᱜᱮ ᱧᱮᱞᱚᱜ ᱠᱟᱱᱟ, ᱩᱱᱟᱹᱜ ᱴᱟ ᱠᱷᱟᱨᱟᱯ ᱵᱟᱝ ᱧᱮᱞᱚᱜ ᱠᱟᱱᱟ ᱡᱮ ᱯᱟᱞᱴᱟᱭᱤᱧ᱾ ᱛᱚ ᱦᱳᱭ, ᱛᱚ ᱱᱚᱜᱼᱚᱭ ᱧᱮᱞ ᱠᱮᱜᱼᱟ ᱯᱮ᱾ ᱛᱚ ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱤᱧ ᱦᱟᱸᱜ, ᱟᱨ ᱤᱧ ᱮᱠᱞᱟ ᱜᱮ ᱢᱩᱪᱟᱹᱫ ᱤᱧ᱾ ᱛᱚ ᱪᱮᱫ ᱞᱮᱠᱟ ᱵᱩᱡᱷᱟᱹᱣ ᱠᱮᱜᱼᱟ ᱯᱮ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ, ᱞᱟᱭᱤᱠ ᱠᱟᱹᱴᱤᱡ ᱠᱚᱢ ᱜᱮ ᱮᱰᱡᱟᱥᱴ ᱠᱟᱜ ᱯᱮ᱾ ᱛᱚ ᱢᱟ ᱛᱚᱵᱮ ᱫᱮᱠᱷᱟᱣ ᱟᱵᱚᱱ ᱟᱵᱟᱨ ᱱᱮᱠᱥᱴ ᱵᱷᱤᱰᱤᱭᱳ ᱨᱮ᱾ ᱱᱮᱠᱥᱴ ᱵᱷᱤᱰᱤᱭᱳ ᱨᱮ ᱚᱱᱟ ᱵᱟᱡᱤ ᱠᱚ ᱯᱷᱩᱴᱟᱭᱟᱞᱮ ᱱᱟᱦᱟᱜ, ᱵᱟᱝᱠᱷᱟᱱ ᱞᱟᱭᱤᱴ ᱠᱚ ᱞᱟᱜᱟᱭᱟᱞᱮ ᱱᱟᱦᱟᱜ, ᱚᱱᱟ ᱰᱮᱠᱳᱨᱮᱥᱚᱱ ᱯᱷᱮᱠᱳᱨᱮᱥᱚᱱ ᱡᱚᱛᱚ ᱱᱮᱠᱥᱴ ᱵᱷᱤᱰᱤᱭᱳ ᱨᱮ ᱧᱮᱞ ᱫᱟᱲᱮᱭᱟᱜ ᱯᱮ ᱱᱟᱦᱟᱜ᱾ ᱛᱚ ᱢᱟ ᱛᱚᱵᱮ ᱴᱟᱴᱟ ᱵᱟᱭ ᱵᱟᱭ, ᱥᱟᱹᱜᱩᱱ ᱧᱤᱫᱟᱹ, ᱫᱮᱠᱷᱟᱣ ᱟᱵᱚᱱᱟ ᱱᱮᱠᱥᱴ ᱵᱷᱤᱰᱤᱭᱳ ᱨᱮ᱾ ᱛᱚ ᱴᱟᱴᱟ ᱵᱟᱭ ᱵᱟᱭ᱾